ᱢᱮᱱᱠᱷᱟᱱ ᱯᱩᱨᱟᱹ ᱦᱚᱲ ᱠᱚ ᱜᱚᱲᱚ ᱟᱫᱮᱭᱟ, ᱡᱚᱛᱚ ᱢᱤᱫ ᱠᱟᱛᱮ ᱩᱱᱤ ᱫᱟᱹᱲ ᱠᱮᱫᱟ᱾ ᱟᱨ ᱱᱚᱜᱼᱚ ᱱᱚᱣᱟ ᱡᱟᱦᱟᱸ ᱫᱷᱤᱨᱤ ᱪᱟᱹᱴᱟᱹᱱᱤ ᱵᱚᱱ ᱧᱮᱞ ᱮᱫᱟ, ᱵᱟᱝ ᱱᱤᱭᱟᱹ ᱢᱤᱫᱴᱮᱱ ᱡᱟᱭᱜᱟ ᱨᱮ ᱱᱚᱝᱠᱟ ᱦᱚᱸ ᱪᱤᱱ ᱧᱟᱢᱚᱜ ᱠᱟᱱᱟ᱾ ᱛᱚᱞ ᱞᱮᱫᱟ᱾ ᱟᱨ ᱜᱟᱹᱰᱭᱟᱹ ᱧᱮᱞᱚᱜ ᱠᱟᱱᱟ, ᱱᱚᱣᱟ ᱫᱚ ᱯᱟᱯ ᱥᱟᱞᱟᱜ ᱵᱚᱞᱮ ᱱᱚᱰᱮ ᱰᱩᱵᱩᱡ ᱞᱮᱱᱠᱷᱟᱱ᱾ ᱟᱫᱚ ᱟᱨᱦᱚᱸ ᱵᱚᱞᱮ ᱵᱟᱝ ᱨᱮᱦᱚᱸ ᱛᱷᱚᱲᱟ वही बात बताता है। ᱢᱟᱱᱫᱟᱨ ᱵᱩᱨᱩ ᱱᱚᱜᱼᱚᱭ ᱦᱮᱡ ᱠᱟᱛᱮᱱ, ᱟᱨ ᱱᱚᱰᱮ ᱴᱨᱚᱞᱤ, ᱱᱤᱛᱚᱜ ᱥᱤᱥᱴᱮᱢ ᱢᱮᱱᱟᱜᱼᱟ, ᱞᱤᱯᱷᱴ ᱥᱤᱥᱴᱮᱢ ᱢᱮᱱᱟᱜᱼᱟ᱾ ᱟᱫᱚ ᱱᱚᱰᱮ ᱜᱮ ᱴᱤᱠᱤᱴ ᱠᱟᱴᱟᱣ ᱠᱟᱛᱮᱱ, ᱚᱱᱟ ᱨᱮᱱᱟᱜ ᱢᱟᱡᱟ ᱞᱩᱯ ᱛᱮᱞᱮ ᱨᱟᱠᱟᱵ ᱮᱫᱟ᱾ ᱱᱚᱰᱮ ᱮᱥᱮ ᱥᱤᱲᱤ ᱨᱟᱥᱛᱟ ᱦᱚᱸ ᱢᱮᱱᱟᱜᱼᱟ, ᱚᱱᱟ ᱫᱚ ᱯᱷᱨᱤ ᱜᱮᱭᱟ, ᱢᱮᱱᱠᱷᱟᱱ ᱱᱚᱰᱮ ᱫᱚ ᱪᱟᱨᱡᱮᱵᱚᱞ ᱜᱮᱭᱟ, 120 ᱴᱟᱠᱟ ᱠᱟᱛᱮᱱ ᱯᱟᱨ ᱦᱮᱰ ᱠᱚ ᱦᱟᱛᱟᱣ ᱮᱫᱟ ᱫᱮᱡᱚᱜ ᱟᱨ ᱯᱷᱮᱰᱚᱜ ᱞᱟᱹᱜᱤᱫ᱾ ᱟᱫᱚ ᱦᱤᱡᱩᱜ ᱛᱟᱵᱚᱱ ᱯᱮ, ᱢᱤᱫᱴᱟᱝ ᱨᱳᱢᱟᱱᱪᱤᱠ ᱥᱟᱯᱷᱟᱨ ᱵᱚᱞᱮ, ᱟᱡᱟᱵ ᱚᱱᱩᱵᱷᱚᱵ, ᱟᱡᱟᱵ ᱚᱱᱩᱵᱷᱚᱵ᱾ ᱱᱚᱣᱟ ᱫᱷᱤᱨᱤ ᱪᱟᱹᱴᱟᱹᱱᱤ ᱚᱱᱟ ᱪᱚᱴ ᱠᱷᱚᱱ ᱢᱟᱱᱮ ᱨᱳᱯᱣᱮ ᱛᱮ ᱪᱟᱞᱟᱜ ᱟᱨ ᱯᱷᱮᱰᱚᱜ, ᱟᱨ ᱚᱱᱟ ᱪᱚᱴ ᱠᱷᱚᱱ ᱢᱟᱱᱮ ᱞᱟᱛᱟᱨ ᱫᱷᱟᱹᱨᱛᱤ ᱫᱤᱥᱚᱢ ᱧᱮᱞ, ᱟᱫᱚ ᱢᱤᱫᱴᱮᱱ ᱥᱩᱠᱷᱟᱫ ᱚᱱᱩᱵᱷᱚᱵ᱾ ᱢᱤᱫᱴᱮᱱ ᱨᱟᱹᱥᱠᱟᱹ ᱡᱟᱭᱜᱟ᱾ ᱟᱨ ᱱᱚᱰᱮ ᱱᱚᱣᱟ ᱪᱚᱴ ᱨᱮᱜᱮ ᱟᱭᱢᱟ ᱨᱚᱠᱚᱢ ᱯᱚᱭᱮᱱᱴ ᱢᱮᱱᱟᱜᱼᱟ᱾ ᱱᱚᱣᱟ ᱫᱚ ᱱᱤᱛ ᱫᱚ ᱟᱵᱚ ᱦᱚᱲ ᱠᱚᱢᱟ ᱦᱮᱸ ᱜᱮ, ᱞᱟᱹᱭ ᱟᱠᱚ ᱱᱚᱰᱮ ᱦᱚᱸ ᱟᱵᱚᱨᱮᱱ ᱢᱟᱨᱟᱝ ᱵᱩᱨᱩ ᱛᱷᱟᱱ ᱢᱮᱱᱟᱜᱼᱟ, ᱱᱚᱣᱟ ᱠᱚᱨᱮ ᱡᱟᱦᱮᱨ ᱛᱷᱟᱱ ᱢᱮᱱᱟᱜᱼᱟ᱾ ᱪᱤᱠᱟᱹᱛᱮ ᱱᱚᱣᱟ ᱯᱩᱨᱟᱹ ᱮᱨᱤᱭᱟ ᱟᱵᱚ ᱥᱟᱱᱛᱟᱲ ᱦᱚᱯᱚᱱᱟᱜ ᱠᱟᱱᱟ᱾ ᱟᱨ ᱚᱱᱟ ᱞᱮᱠᱟᱛᱮ ᱚᱱᱟ ᱠᱚᱦᱚᱸ ᱢᱮᱱᱟᱜᱼᱟ᱾ ᱟᱨ ᱛᱟᱭᱚᱢ ᱛᱮᱫᱚ ᱫᱤᱠᱩ ᱯᱩᱥᱤ ᱡᱟᱦᱟᱸ ᱦᱤᱱᱫᱩ ᱫᱷᱚᱨᱢᱚ ᱥᱟᱥᱛᱨᱚ ᱚᱱᱩᱥᱟᱨ ᱛᱮᱧ ᱢᱮᱱᱮᱫ ᱠᱟᱱ, ᱟᱭᱢᱟ ᱢᱚᱱᱫᱤᱨ ᱱᱚᱣᱟ ᱠᱚᱨᱮ ᱠᱚ ᱵᱮᱱᱟᱣ ᱟᱠᱟᱫᱼᱟ ᱡᱟᱭᱜᱟ ᱡᱟᱭᱜᱟ᱾ ᱟᱨ ᱚᱱᱟ ᱡᱟᱭᱜᱟ ᱡᱟᱦᱟᱸ ᱵᱤᱧ ᱛᱮ ᱚᱨ ᱨᱮᱱᱟᱜ ᱢᱮᱱᱟᱜᱼᱟ, ᱚᱱᱟ ᱫᱚ ᱱᱚᱜᱼᱚ ᱱᱚᱰᱮ ᱜᱮ ᱚᱱᱟ ᱱᱤᱥᱟᱱ ᱢᱤᱫᱴᱮᱱ ᱧᱟᱢᱚᱜᱼᱟ ᱚᱱᱟ ᱪᱟᱹᱴᱟᱹᱱᱤ ᱨᱮ, ᱡᱟᱦᱟᱸ ᱫᱚ ᱱᱚᱝᱠᱟ ᱟᱹᱭᱠᱟᱹᱜᱼᱟ ᱵᱚᱞᱮ ᱱᱚᱣᱟ ᱵᱩᱨᱩ ᱯᱩᱨᱟᱹ ᱠᱚ ᱛᱚᱞ ᱞᱮᱫᱟ ᱟᱨ ᱱᱚᱣᱟ ᱥᱚᱢᱩᱫᱨᱚ ᱠᱚ ᱢᱟᱱᱛᱷᱟᱱ ᱞᱮᱫᱟ᱾ ᱱᱚᱣᱟ ᱢᱤᱫᱴᱮᱱ ᱜᱮ ᱪᱟᱹᱴᱟᱹᱱᱤ ᱰᱩᱝᱨᱤ ᱠᱟᱱᱟ᱾ ᱦᱮᱸ, ᱟᱨ ᱪᱟᱹᱴᱟᱹᱱᱤ ᱜᱮᱭᱟ ᱯᱩᱨᱟᱹ ᱰᱩᱝᱨᱤ᱾ ᱟᱨ ᱱᱚᱰᱮ ᱜᱮ ᱟᱭᱢᱟ ᱨᱚᱠᱚᱢ ᱦᱤᱱᱫᱩ ᱫᱷᱚᱨᱚᱢ ᱞᱮᱠᱟ ᱛᱮᱦᱚᱸ, ᱛᱟᱭᱚᱢ ᱛᱮ ᱡᱮᱱ ᱫᱷᱚᱨᱢ ᱦᱚᱸ ᱪᱚᱴ ᱨᱮ ᱚᱱᱠᱟ ᱮᱠᱫᱚᱢ ᱪᱚᱴ ᱩᱛᱟᱹᱨ ᱠᱚ ᱠᱟᱵᱽᱡᱟᱣ ᱟᱠᱟᱫᱼᱟ᱾ ᱟᱨ ᱩᱱᱠᱩ ᱦᱚᱸ ᱟᱠᱚᱣᱟᱜ ᱢᱚᱱᱫᱤᱨ ᱱᱚᱰᱮ ᱠᱚ ᱨᱟᱠᱟᱵ ᱮᱫᱟ᱾ ᱟᱫᱚ ᱟᱹᱰᱤ ᱫᱩᱠ ᱠᱟᱛᱮ ᱨᱮᱱᱟᱜ ᱠᱟᱛᱷᱟ ᱱᱚᱣᱟ ᱫᱚᱧ ᱥᱚᱫᱚᱨ ᱮᱫᱟ, ᱯᱟᱥᱮᱡ ᱤᱧ ᱢᱮᱱ ᱮᱫᱟ, ᱦᱚᱲ ᱪᱤᱠᱟᱹᱛᱮ ᱟᱵᱚ ᱮᱨᱤᱭᱟ, ᱩᱱᱠᱩ ᱢᱟ ᱱᱚᱣᱟ ᱡᱩᱢᱤ ᱡᱟᱭᱜᱟ ᱱᱚᱣᱟ ᱠᱚᱨᱮ ᱵᱟᱹᱱᱩᱜ ᱛᱟᱠᱚ, ᱦᱚᱲ ᱟᱛᱳ ᱦᱚᱸ ᱵᱟᱹᱱᱩᱜ ᱛᱟᱠᱚᱣᱟ᱾ ᱟᱫᱚ ᱮᱠᱢᱟᱛᱨᱚ ᱟᱵᱚ ᱦᱚᱲᱟᱜ ᱜᱮ, ᱥᱟᱱᱛᱟᱲᱟᱜ ᱜᱮ ᱱᱚᱣᱟ ᱠᱚᱨᱮ ᱟᱛᱳ᱾ ᱟᱨ ᱡᱚᱠᱷᱚᱱ ᱟᱵᱚ ᱠᱚᱨᱮᱱ ᱜᱮ ᱱᱚᱣᱟ ᱠᱚᱨᱮ ᱵᱚᱸᱜᱟ ᱵᱩᱨᱩ, ᱛᱟᱦᱚᱞᱮ ᱢᱤᱫ ᱥᱚᱢᱚᱭ ᱱᱚᱣᱟ ᱠᱚ ᱰᱩᱝᱨᱤ ᱪᱤᱠᱟᱹᱛᱮ ᱟᱵᱚ ᱜᱮ ᱢᱟ ᱵᱩᱨᱩ ᱠᱚᱨᱮ ᱵᱚᱸᱜᱟ ᱠᱚ ᱛᱟᱦᱮᱱ ᱛᱟᱵᱚᱱᱟ ᱟᱨ ᱟᱵᱚ ᱜᱮ ᱢᱟ ᱚᱸᱰᱮ ᱵᱚᱱ ᱫᱮᱣᱟᱭᱟᱵᱚᱱ, ᱥᱮᱣᱟᱭᱟᱵᱚᱱ᱾ ᱟᱫᱚ ᱡᱟᱭᱦᱳᱠ, ᱡᱟᱦᱟᱸ ᱠᱟᱨᱚᱱ ᱛᱮᱜᱮ ᱠᱟᱞᱟᱱᱛᱟᱨ ᱨᱮ ᱱᱚᱣᱟ ᱵᱚᱱ ᱫᱮᱭᱟᱣ ᱟᱠᱟᱫ ᱥᱮ ᱵᱟᱵᱚᱱ ᱯᱟᱸᱡᱟ ᱯᱮᱪᱷᱟᱣ ᱟᱠᱟᱱ ᱥᱮ ᱠᱚ ᱠᱟᱹᱢᱤᱭᱮᱫ ᱠᱟᱱ ᱛᱟᱵᱚᱱ ᱨᱮᱦᱚᱸ, ᱚᱱᱟ ᱞᱮᱵᱮᱞ ᱨᱮᱱᱟᱜ ᱵᱟᱵᱚᱱ ᱠᱟᱹᱢᱤᱭᱮᱫᱟ᱾ ᱢᱮᱱᱠᱷᱟᱱ ᱱᱚᱣᱟ ᱠᱚ ᱫᱷᱟᱨᱢᱤᱠ ᱫᱷᱚᱨᱚᱦᱚᱨ ᱟᱵᱚᱣᱟᱜ ᱡᱟᱭᱜᱟ ᱠᱚᱦᱚᱸ ᱫᱤᱠᱩ ᱯᱩᱥᱤ ᱟᱠᱚᱣᱟᱜ ᱯᱳᱨᱟᱱᱤᱠ ᱠᱟᱛᱷᱟ ᱞᱮᱠᱟᱛᱮ ᱚᱞ ᱠᱟᱛᱮ ᱠᱚ ᱥᱚᱫᱚᱨ ᱮᱫᱟ᱾ ᱟᱫᱚ ᱱᱤᱭᱟᱹ ᱠᱚ ᱨᱚᱲ ᱦᱚᱸ ᱟᱹᱰᱤ ᱵᱤᱵᱟᱫᱤᱛ ᱨᱚᱲ ᱠᱟᱱᱟ, ᱦᱚᱭᱛᱳ ᱨᱚᱲ ᱠᱟᱛᱮ ᱡᱟᱦᱟᱸᱭ ᱜᱮ ᱡᱟᱦᱟᱱᱟᱜ ᱢᱮᱱ ᱫᱟᱲᱮᱭᱟᱢᱟ᱾ ᱢᱮᱱᱠᱷᱟᱱ ᱟᱠᱚ ᱞᱮᱠᱟ ᱛᱮᱫᱚ ᱱᱚᱣᱟ ᱡᱟᱭᱜᱟ ᱟᱹᱰᱤ ᱟᱸᱴ ᱠᱚ ᱜᱚᱲᱦᱚᱱ ᱠᱟᱜᱼᱟ, ᱟᱹᱰᱤ ᱩᱛᱟᱹᱨ ᱢᱟᱱᱱᱚᱛᱟ ᱱᱚᱣᱟ ᱡᱟᱭᱜᱟ ᱨᱮ ᱩᱱᱠᱩ ᱠᱚ ᱮᱢ ᱟᱠᱟᱫᱼᱟ, ᱩᱫᱩᱜ ᱟᱠᱟᱫᱼᱟ, ᱥᱚᱫᱚᱨ ᱟᱠᱟᱫᱼᱟ ᱠᱚ᱾ ᱯᱩᱛᱷᱤ, ᱠᱟᱹᱦᱱᱤ, ᱠᱤᱛᱟᱹᱵ, ᱥᱟᱥᱛᱨᱚ ᱨᱮᱠᱚ ᱚᱞ ᱟᱠᱟᱫᱼᱟ, ᱜᱨᱚᱱᱛᱷ ᱨᱮᱠᱚ ᱚᱞ ᱟᱠᱟᱫᱼᱟ᱾ ᱟᱨ ᱱᱚᱣᱟ ᱠᱚ ᱠᱟᱹᱦᱱᱤ ᱜᱮ ᱟᱵᱚ ᱱᱤᱛᱚᱜ ᱴᱤᱵᱷᱤ ᱥᱤᱨᱤᱭᱟᱞ ᱨᱮᱵᱚᱱ ᱧᱮᱞ ᱮᱫᱟ᱾ ᱵᱚᱞᱮ ᱱᱚᱝᱠᱟ ᱦᱩᱭ ᱞᱮᱱᱟ, ᱦᱟᱱᱠᱟ ᱦᱩᱭ ᱞᱮᱱᱟ, ᱟᱨ ᱚᱱᱟ ᱟᱹᱰᱤ ᱟᱸᱴ ᱵᱚᱱ ᱯᱟᱹᱛᱭᱟᱹᱜ ᱠᱟᱱᱟ᱾ ᱢᱮᱱᱠᱷᱟᱱ ᱛᱤᱦᱤᱧ ᱱᱚᱣᱟ ᱠᱟᱛᱷᱟ ᱟᱨ ᱢᱤᱫᱴᱮᱱ ᱦᱚᱧ ᱢᱮᱱᱫᱟ, ᱱᱤᱱ ᱯᱟᱨᱟᱝ ᱰᱩᱝᱨᱤ ᱛᱮ ᱪᱮᱫ ᱩᱱ ᱯᱟᱨᱟᱝ ᱥᱟᱢᱩᱫᱨᱚ ᱢᱟᱱᱛᱷᱟᱱ ᱜᱟᱱᱚᱜᱼᱟ? ᱱᱤᱭᱟᱹ ᱦᱚᱸ ᱢᱤᱫᱴᱮᱱ ᱟᱹᱰᱤ ᱦᱟᱦᱟᱲᱟ ᱠᱟᱛᱷᱟ ᱠᱟᱱᱟ᱾ ᱟᱫᱚ ᱥᱮᱫᱟᱭ ᱞᱮᱠᱟ ᱫᱚ ᱥᱮᱫᱟᱭ ᱠᱟᱛᱷᱟ, ᱯᱟᱹᱛᱭᱟᱹᱣ ᱟᱨ ᱵᱤᱥᱣᱟᱥ ᱨᱮᱱᱟᱜ ᱠᱟᱛᱷᱟ ᱠᱟᱱᱟ᱾ ᱚᱠᱚᱭ ᱦᱚᱸ ᱱᱮ ᱦᱚᱲ ᱫᱚ ᱫᱷᱟᱨᱢᱤᱠ ᱟᱥᱛᱷᱟ ᱟᱨ ᱪᱳᱴ ᱨᱮᱱᱟᱜ ᱠᱳᱭ ᱤᱧᱟᱹᱜ ᱤᱭᱟᱹ ᱦᱚᱸ ᱵᱟᱹᱱᱩᱜ ᱛᱤᱧᱟᱹ, ᱢᱟᱱᱮ ᱢᱚᱱᱮ ᱦᱚᱸ ᱵᱟᱹᱱᱩᱜ ᱛᱤᱧᱟᱹ, ᱟᱨ ᱚᱠᱚᱭ ᱦᱚᱸ ᱨᱚᱲ ᱢᱟᱱᱮ ᱱᱤᱥᱲᱟᱹᱣ ᱦᱚᱸ ᱤᱧᱟᱹᱜ ᱤᱭᱟᱹ ᱫᱚ ᱵᱟᱝ ᱠᱟᱱᱟ᱾ ᱱᱤᱭᱟᱹ ᱫᱚ ᱢᱤᱫᱴᱮᱱ ᱤᱭᱟᱹ ᱨᱮᱱᱟᱜ ᱠᱟᱛᱷᱟ, ᱢᱮᱱᱠᱷᱟᱱ ᱟᱵᱚ ᱦᱚᱲ ᱞᱮᱠᱟᱛᱤᱧ ᱢᱮᱱᱟ, ᱵᱚᱞᱮ ᱵᱚᱱ ᱱᱚᱣᱟ ᱡᱟᱭᱜᱟ ᱵᱚᱱ ᱡᱚᱜᱟᱣ ᱡᱚᱛᱚᱱ, ᱟᱨ ᱡᱚᱛᱚ ᱠᱷᱚᱱ ᱞᱟᱹᱴᱩ ᱠᱟᱛᱷᱟ ᱱᱚᱣᱟ ᱡᱟᱭᱜᱟ ᱵᱚᱱ ᱦᱤᱡᱩᱜ ᱟᱨ ᱱᱚᱣᱟ ᱡᱟᱭᱜᱟ ᱵᱚᱱ ᱧᱮᱞ ᱚᱠᱟ ᱞᱮᱠᱟ ᱢᱮᱱᱟᱜᱼᱟ ᱱᱚᱰᱮᱱᱟᱜ ᱡᱤᱱᱤᱥ᱾ ᱦᱤᱡᱩᱜ ᱨᱮ ᱡᱟ ᱵᱚᱪᱷᱚᱨ ᱜᱮ 12 ᱢᱟᱹᱦᱱᱟᱹ ᱦᱮᱡ ᱜᱟᱱᱚᱜᱼᱟ᱾ ᱟᱨ ᱟᱹᱰᱤ ᱜᱮ ᱢᱚᱡᱽ ᱡᱟᱭᱜᱟ ᱠᱟᱱᱟ, ᱟᱹᱰᱤ ᱜᱮ ᱢᱟᱱᱮ ᱢᱚᱱᱮ ᱡᱤᱣᱤ ᱦᱟᱹᱨᱭᱟᱹᱲ ᱡᱟᱭᱜᱟ ᱠᱟᱱᱟ ᱱᱚᱣᱟ ᱡᱟᱭᱜᱟ᱾ ᱟᱨ ᱜᱤᱫᱽᱨᱟᱹ ᱠᱚ ᱛᱷᱚᱲᱟ ᱢᱩᱥᱠᱤᱞ ᱜᱮᱭᱟ, ᱩᱱᱠᱩ ᱦᱚᱸ ᱦᱟᱲᱟᱢ ᱵᱩᱲᱦᱤ ᱨᱟᱠᱟᱵ ᱦᱚᱸ ᱩᱱ ᱥᱚᱢᱚᱭ ᱫᱚ ᱢᱩᱥᱠᱤᱞ ᱛᱟᱦᱮᱸ ᱞᱮᱱᱟ, ᱢᱮᱱᱠᱷᱟᱱ ᱱᱤᱛ ᱫᱚ ᱟᱹᱰᱤ ᱥᱩᱵᱤᱫᱷᱟ ᱦᱩᱭ ᱠᱟᱱᱟ ᱨᱟᱠᱟᱵ ᱠᱚ ᱞᱟᱹᱜᱤᱫ ᱚᱱᱟ ᱨᱳᱯᱣᱮ ᱦᱩᱭ ᱠᱟᱛᱮ᱾ ᱟᱨ ᱦᱤᱡᱩᱜ ᱠᱷᱟᱡ ᱵᱚᱱ ᱜᱤᱫᱽᱨᱟᱹ ᱠᱚ ᱟᱹᱰᱤ ᱥᱟᱵᱫᱷᱟᱱ ᱵᱚᱱ ᱫᱚᱦᱚ ᱠᱚ᱾ ᱯᱟᱹᱦᱤᱞ ᱫᱚ ᱨᱮᱞᱤᱝ ᱠᱚ ᱵᱟᱝ ᱛᱟᱦᱮᱸ ᱞᱮᱱᱟ, ᱱᱤᱛ ᱫᱚ ᱚᱱᱟ ᱪᱟᱞᱟᱜ ᱰᱟᱦᱟᱨ ᱥᱤᱲᱤ ᱨᱮᱦᱚᱸ ᱨᱮᱞᱤᱝ ᱞᱟᱜᱟᱣ ᱢᱮᱱᱟᱜᱼᱟ, ᱠᱚᱢ ᱟᱠᱟᱱᱟ, ᱢᱮᱱᱠᱷᱟᱱ ᱮᱱ ᱨᱮᱦᱚᱸ ᱟᱹᱰᱤ ᱟᱸᱴ ᱜᱮ ᱥᱟᱵᱫᱷᱟᱱᱤ ᱵᱚᱱ ᱵᱟᱨᱛᱟᱣ᱾ ᱦᱮᱸ, ᱱᱚᱜᱼᱚ ᱱᱚᱣᱟ ᱡᱟᱦᱟᱸ ᱧᱮᱞᱚᱜ ᱠᱟᱱᱟ, ᱱᱚᱰᱮ ᱜᱮ ᱚᱱᱟ ᱥᱤᱛᱟᱹ ᱰᱟᱹᱰᱤ ᱢᱮᱱᱟᱜᱼᱟ᱾ ᱟᱨ ᱚᱱᱟ ᱯᱟᱥᱮ ᱨᱮᱜᱮ ᱩᱱᱤ ᱱᱟᱨᱥᱤᱝ ᱵᱷᱟᱜᱽᱣᱟᱱᱟᱜ ᱡᱟᱦᱟᱸ, ᱦᱮᱸ, ᱟᱨ ᱱᱚᱣᱟ ᱡᱟᱭᱜᱟ ᱜᱮ ᱟᱨ ᱠᱷᱩᱵ ᱥᱮᱫᱟᱭ ᱫᱚ ᱵᱟᱝᱢᱟ ᱠᱚ ᱢᱮᱱ ᱛᱟᱦᱮᱱᱟ ᱥᱚᱢᱩᱫᱨᱚ, ᱡᱟᱦᱟᱸ ᱱᱤᱛᱚᱜ ᱟᱹᱰᱤ ᱡᱷᱟᱹᱞ, ᱢᱟᱱᱮ ᱥᱩᱱᱫᱚᱨᱵᱚᱱ, ᱵᱮ ᱚᱯᱷ ᱵᱮᱝᱜᱟᱞ ᱡᱟᱦᱟᱸ ᱠᱟᱱᱟ, ᱩᱱᱟᱹᱜ ᱡᱷᱟᱹᱞ ᱪᱟᱞᱟᱣ ᱠᱟᱱᱟ᱾ ᱢᱮᱱ ᱠᱚ ᱱᱚᱣᱟ ᱠᱚᱨᱮ ᱦᱚᱸ ᱢᱤᱫᱴᱟᱝ ᱥᱚᱢᱩᱫᱨᱚ ᱨᱮᱱᱟᱜ ᱜᱮ ᱮᱨᱤᱭᱟ ᱛᱟᱦᱮᱸ ᱞᱮᱱᱟ ᱯᱳᱨᱟᱱᱤᱠ ᱠᱟᱛᱷᱟ ᱚᱱᱩᱥᱟᱨ᱾ ᱟᱫᱚ ᱱᱚᱰᱮ ᱟᱭᱢᱟ ᱨᱚᱠᱚᱢ ᱫᱷᱚᱨᱚᱢ ᱨᱮᱱᱟᱜ ᱚᱸᱰᱮ ᱢᱚᱱᱫᱤᱨ, ᱚᱱᱮᱧ ᱢᱮᱱᱮᱫ ᱠᱟᱱ ᱞᱮᱠᱟ, ᱛᱷᱟᱱ, ᱟᱨ ᱚᱱᱟ ᱥᱟᱶᱛᱮ ᱟᱵᱚ ᱥᱟᱯᱷᱟ ᱫᱷᱚᱨᱚᱢ ᱨᱮᱱᱟᱜ ᱦᱚᱸ ᱱᱚᱰᱮ ᱛᱷᱟᱱ ᱠᱚ᱾ ᱟᱨ ᱢᱟᱜᱽ ᱵᱚᱸᱜᱟ ᱨᱮ ᱱᱚᱣᱟ ᱡᱟᱭᱜᱟ ᱨᱮᱜᱮ ᱟᱵᱚ ᱦᱚᱲ ᱦᱚᱯᱚᱱ ᱠᱚ ᱱᱚᱰᱮ ᱠᱚ ᱥᱟᱯᱷᱟ ᱢᱚᱱᱮᱛᱮ ᱱᱚᱣᱟ ᱜᱟᱹᱰᱭᱟᱹ ᱨᱮᱜᱮ ᱚᱱᱮ ᱵᱚᱱ ᱧᱮᱞ ᱠᱮᱫ, ᱚᱱᱟ ᱨᱮ ᱯᱟᱭᱨᱟ ᱠᱟᱛᱮ ᱡᱚᱛᱚ ᱦᱚᱲ ᱜᱮ ᱥᱟᱯᱷᱟ ᱠᱤᱪᱨᱤᱡ ᱱᱚᱣᱟ ᱡᱟᱭᱜᱟ ᱨᱮᱠᱚ ᱵᱚᱸᱜᱟ ᱵᱩᱨᱩᱭᱟ᱾ ᱱᱩᱭᱟᱜ ᱫᱚ ᱛᱷᱚᱲᱟ ᱜᱟᱱ ᱯᱟᱥᱮ ᱠᱞᱤᱭᱟᱨ ᱵᱩᱡᱷᱟᱹᱜ, ᱛᱷᱚᱲᱟ ᱜᱟᱱ ᱦᱤᱡᱩᱜ᱾ ᱱᱚᱣᱟ ᱜᱮ ᱱᱚᱣᱟ ᱢᱟᱱᱫᱟᱨ ᱦᱤᱞ ᱨᱮᱱᱟᱜ ᱴᱚᱯ ᱡᱟᱭᱜᱟ ᱠᱟᱱᱟ, ᱡᱟᱦᱟᱸ ᱴᱚᱯ ᱯᱚᱭᱮᱱᱴ ᱠᱟᱱᱟ᱾ ᱦᱳᱭ᱾ ᱟᱨ ᱱᱚᱰᱮ ᱜᱮ ᱡᱮᱱ ᱢᱚᱱᱫᱤᱨ, ᱟᱨ ᱱᱚᱰᱮ ᱜᱮ ᱟᱭᱢᱟ ᱨᱚᱠᱚᱢ ᱛᱷᱟᱱ, ᱟᱨ ᱱᱚᱰᱮ ᱜᱮᱠᱚ ᱢᱮᱱᱟ ᱨᱟᱢ ᱵᱷᱟᱜᱽᱣᱟᱱᱟᱜ ᱦᱚᱸ ᱠᱟᱴᱟ ᱨᱮᱱᱟᱜ ᱪᱤᱱ ᱱᱚᱣᱟ ᱡᱟᱭᱜᱟ ᱨᱮᱜᱮ᱾ ᱱᱚᱰᱮ ᱜᱮ ᱢᱤᱫᱴᱟᱝ ᱛᱟᱯ ᱨᱮᱱᱟᱜ ᱜᱩᱯᱷᱟ ᱥᱛᱷᱚᱞ᱾ ᱟᱨ ᱱᱚᱝᱠᱟ ᱧᱮᱞ ᱛᱟᱵᱚᱱ ᱯᱮ, ᱛᱮᱦᱮᱧ ᱫᱚ ᱵᱟᱝ ᱧᱮᱞᱚᱜ ᱠᱟᱱᱟ, ᱟᱹᱰᱤ ᱫᱷᱩᱸᱫ ᱜᱮᱭᱟ᱾ ᱡᱟᱱᱩᱣᱟᱨᱤ ᱢᱟᱹᱦᱱᱟᱹ ᱠᱟᱱᱟ, ᱠᱩᱦᱟᱥᱟ ᱢᱮᱱᱟᱜᱼᱟ ᱢᱳᱥᱚᱢ ᱨᱮ, ᱟᱫᱚ ᱯᱩᱨᱟᱹ ᱠᱞᱤᱭᱟᱨ ᱫᱚ ᱵᱟᱝ ᱧᱮᱞᱚᱜ ᱠᱟᱱᱟ, ᱢᱮᱱᱠᱷᱟᱱ ᱥᱟᱹᱨᱤᱜᱮ ᱵᱚᱞᱮ ᱟᱹᱰᱤ ᱜᱮ ᱢᱚᱱᱮ ᱯᱮᱨᱮᱡ ᱟᱨ ᱡᱤᱭᱟᱹᱲ ᱡᱟᱭᱜᱟ ᱠᱟᱱᱟ, ᱟᱨ ᱦᱤᱡᱩᱜ ᱨᱮᱱᱟᱜ ᱡᱟᱭᱜᱟ ᱠᱟᱱᱟ᱾ ᱱᱚᱣᱟ ᱡᱟᱭᱜᱟ ᱦᱮᱡ ᱠᱟᱛᱮ ᱜᱮᱵᱚᱱ ᱵᱩᱡᱽ ᱫᱟᱲᱮᱭᱟᱜᱼᱟ ᱵᱚᱞᱮ ᱛᱤᱱᱟᱹᱜ ᱨᱟᱹᱥᱠᱟᱹ ᱟᱹᱭᱠᱟᱹᱜ ᱠᱟᱱᱟ ᱱᱚᱣᱟ ᱡᱟᱭᱜᱟ᱾ ᱟᱨ ᱵᱚᱪᱷᱚᱨ ᱨᱮ ᱱᱤᱛ ᱫᱚ ᱢᱤᱫᱴᱮᱱ ᱯᱚᱨᱭᱚᱴᱚᱱ ᱥᱛᱷᱚᱞ ᱞᱮᱠᱟᱛᱮ ᱵᱤᱠᱥᱤᱛ ᱟᱠᱟᱱ ᱛᱮ ᱵᱤᱦᱟᱨ ᱥᱚᱨᱠᱟᱨ ᱠᱷᱚᱱ ᱱᱚᱰᱮ ᱵᱷᱤᱰᱤᱭᱳ ᱦᱟᱛᱟᱣ ᱢᱮ᱾ ᱱᱤᱭᱟᱹ ᱫᱚ ᱯᱷᱮᱰᱚᱜ ᱚᱠᱛᱮ ᱨᱮᱱᱟᱜ ᱵᱷᱤᱰᱤᱭᱳ᱾ ᱟᱨ ᱱᱚᱣᱟ ᱞᱮ ᱯᱷᱮᱰᱚᱜ ᱠᱟᱱᱟ ᱪᱮᱛᱟᱱ ᱠᱷᱚᱱ ᱞᱟᱛᱟᱨ᱾ और मोटा मोटी कितना दिन रहता है वो मेला? दो ही दिन रहता है। दो ही दिन ना? बढ़िया है एकदम। 2 दिन में नीचे में कम से कम 10,000 गाड़ी खड़ा रहता है। अरे बाप रे, 10,000? बहुत ज़्यादा है तो। तो आप लोग आते हैं यहाँ, इतना बार बोले आप आए हैं तो ऐसे पूजा करने के लिए ना? ऐसे घूमने आते हैं। अच्छा, अकेले आए हैं? आए हैं अभी, घर से लेके आए सबको घुमाने। सब बार तो दोस्त सबके साथ आते हैं। अच्छा, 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 अच्छा। नहीं, ठीक है। आना भी चाहिए। कितना बार तो पैदल ही गए हैं, ट्रॉली से चार बार गए हैं ऊपर नीचे। तो पैदल मोटा मोटी कितना घंटा, मतलब कितना देर तक लगता है? आप कितना देर में पहुँचे? 1 घंटा रुकते रुकते। 1 घंटा ना? हाँ। लेकिन अच्छा, सीढ़ी है तो मोटा मोटी सवारी में दिक्कत नहीं। पहले तो सीढ़ी भी नहीं था। पहले ही ज़्यादा दिक्कत था इसका मतलब। और ना वो लोहा लगा हुआ था। अच्छा, अच्छा, अच्छा। और लोहा पकड़ पकड़ के आना पड़ता था ना? ना, लोहा उतरने के लिए ठीक रहता है, उतरने में उधर से ज़्यादा स्पीड हो जाता है पैर। उतरते वक्त थोड़ा ये लगता है ना।